ᱪᱟᱹᱞᱤ ᱠᱤᱱ ᱚᱞ ᱵᱤᱨᱤᱫᱚᱜ ᱜᱮᱭᱟᱱᱤ ᱪᱟᱪᱟᱞᱤ ᱠᱤᱱ᱾ ᱟᱹᱵᱤᱱᱟᱜ ᱫᱟᱭᱟ ᱢᱟᱭᱟᱛᱮ ᱥᱤᱭᱟᱱᱤ ᱠᱩᱠᱩ ᱫᱷᱤᱭᱟᱱᱚᱜ ᱠᱷᱟᱱ ᱫᱮᱥᱮ ᱤᱧ ᱦᱚᱸ ᱫᱤᱥᱟᱹ ᱤᱢᱟᱹᱧ ᱵᱮᱱ᱾ ᱱᱟᱦᱟᱜ ᱡᱩᱜᱽ ᱫᱚ ᱥᱟᱱᱛᱟᱲ ᱦᱚᱯᱚᱱ ᱠᱚᱫᱚ ᱚᱞᱚᱜ ᱵᱚᱸᱜᱟ ᱥᱚᱨᱚᱥᱚᱛᱤ ᱵᱚᱸᱜᱟ ᱵᱩᱨᱩ ᱵᱟᱹᱜᱤ ᱠᱟᱛᱮ ᱚᱱᱚᱞ ᱵᱚᱸᱜᱟ ᱵᱤᱫᱩ ᱪᱟᱸᱫᱟᱱ ᱵᱚᱸᱜᱟ ᱵᱩᱨᱩ ᱠᱟᱹᱢᱤ ᱦᱚᱨᱟ ᱨᱮᱠᱚ ᱫᱷᱩᱨᱟᱹᱣ ᱟᱠᱟᱱᱟ᱾ ᱟᱨ ᱚᱱᱟ ᱞᱮᱠᱟ ᱛᱮᱜᱮ ᱟᱹᱰᱤ ᱨᱟᱹᱥᱠᱟᱹ ᱟᱨ ᱡᱟᱠᱡᱚᱢᱚᱠ ᱥᱟᱞᱟᱜ ᱛᱮ ᱪᱟᱞᱟᱣᱮᱱ 13 ᱯᱷᱮᱵᱽᱨᱩᱣᱟᱨᱤ ᱦᱤᱞᱚᱜ ᱩᱛᱛᱚᱨ ᱵᱚᱝᱜᱚ ᱢᱟᱞᱫᱟ ᱡᱮᱞᱟ ᱢᱮᱱᱮᱠ ᱳᱞᱰ ᱢᱟᱞᱫᱟ ᱨᱟᱭᱞᱟᱯᱟᱲᱟ ᱥᱟᱱᱛᱟᱲ ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱫᱚ ᱟᱹᱰᱤ ᱨᱟᱹᱥᱠᱟᱹ ᱟᱨ ᱡᱟᱠᱡᱚᱢᱚᱠ ᱥᱟᱞᱟᱜ ᱛᱮ ᱵᱤᱫᱩ ᱪᱟᱸᱫᱟᱱ ᱵᱚᱸᱜᱟ ᱵᱩᱨᱩ ᱠᱟᱹᱢᱤ ᱦᱚᱨᱟ ᱫᱚᱠᱚ ᱥᱟᱨ ᱥᱟᱹᱜᱩᱱ ᱠᱮᱫᱟ᱾ ᱟᱨ ᱚᱱᱟ ᱞᱮᱠᱟᱛᱮ ᱩᱱ ᱦᱤᱞᱚᱜ ᱚᱱᱟ ᱵᱤᱫᱩ ᱪᱟᱸᱫᱟᱱ ᱯᱮᱨᱮᱡ ᱩᱢᱮᱨ ᱠᱟᱹᱢᱤ ᱦᱚᱨᱟ ᱨᱮ ᱥᱟᱱᱛᱟᱲ ᱡᱮᱜᱮᱛ ᱵᱤᱨᱫᱟᱹᱜᱟᱲ ᱨᱮᱱ ᱢᱟᱪᱮᱛ ᱢᱟᱪᱮᱛᱟᱹᱱᱤ ᱞᱮᱠᱟᱛᱮ ᱥᱟᱶᱛᱮ ᱢᱟᱹᱱᱟᱱ ᱜᱚᱢᱠᱮ ᱞᱮᱠᱟᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱥᱩᱡᱤᱛ ᱢᱟᱨᱰᱤ, ᱡᱳᱥᱮᱯ ᱢᱟᱨᱰᱤ, ᱫᱤᱯᱟᱞᱤ ᱴᱩᱰᱩ, ᱟᱞᱚᱛᱤ ᱦᱟᱸᱥᱫᱟ, ᱢᱩᱱᱥᱤ ᱴᱩᱰᱩ, ᱥᱨᱤᱱᱟᱛᱷ ᱠᱤᱥᱠᱩ ᱟᱨ ᱚᱱᱟ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱚᱱᱟ ᱥᱩᱨ ᱥᱩᱯᱩᱨ ᱨᱮᱱ ᱟᱹᱰᱤ ᱟᱭᱢᱟ ᱜᱟᱹᱠᱷᱩᱲᱟᱱ ᱢᱟᱹᱱᱟᱱ ᱜᱚᱢᱠᱮ ᱠᱚᱦᱚᱸ ᱟᱨ ᱚᱱᱟ ᱥᱟᱶ ᱥᱟᱶᱛᱮ ᱥᱚᱦᱚᱨ ᱥᱮᱴᱮᱨ ᱠᱚ ᱛᱟᱦᱮᱸ ᱠᱟᱱᱟ ᱟᱹᱰᱤ ᱟᱭᱢᱟ ᱯᱟᱹᱴᱷᱩᱣᱟᱹ ᱢᱟᱹᱭ ᱵᱟᱹᱵᱩ ᱛᱟᱠᱚ᱾ ᱟᱨ ᱚᱱᱟ ᱞᱮᱠᱟᱛᱮ ᱚᱸᱰᱮᱱᱟᱜ ᱵᱤᱫᱩ ᱪᱟᱸᱫᱟᱱ ᱯᱮᱨᱮᱡ ᱩᱢᱮᱨ ᱠᱟᱹᱢᱤ ᱦᱚᱨᱟ ᱪᱮᱫ ᱞᱮᱠᱟ ᱠᱚ ᱥᱟᱨ ᱥᱟᱹᱜᱩᱱ ᱠᱮᱫᱟ, ᱫᱮᱞᱟ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱯᱟᱹᱨᱥᱤ ᱥᱮᱬᱟ ᱢᱮᱱᱮ ᱠᱷᱟᱱ, ᱯᱟᱹᱨᱥᱤ ᱥᱮᱬᱟ ᱢᱮᱱᱮ ᱠᱷᱟᱱ, ᱚᱞ ᱢᱟᱲᱟᱝ ᱥᱮᱬᱟᱭ ᱛᱟᱢ᱾ ᱯᱟᱹᱨᱥᱤ ᱥᱮᱬᱟ ᱢᱮᱱᱮ ᱠᱷᱟᱱ, ᱯᱟᱹᱨᱥᱤ ᱥᱮᱬᱟ ᱢᱮᱱᱮ ᱠᱷᱟᱱ, ᱚᱞ ᱢᱟᱲᱟᱝ ᱥᱮᱬᱟᱭ ᱛᱟᱢ᱾ ᱛᱤᱦᱤᱧ ᱫᱚᱵᱚᱱ ᱢᱟᱱᱟᱣ ᱮᱫᱟ ᱡᱮ ᱵᱤᱫᱩ ᱪᱟᱸᱫᱟᱱ ᱵᱚᱸᱜᱟ ᱵᱩᱨᱩ᱾ ᱛᱚ ᱛᱤᱦᱤᱧ ᱫᱚ ᱦᱩᱭᱩᱜ ᱠᱟᱱᱟ ᱥᱤᱸᱜᱤ ᱢᱟᱦᱟ, ᱥᱮ ᱵᱟᱝ? ᱛᱚ ᱛᱤᱦᱤᱧ ᱱᱚᱜᱼᱚᱭ ᱡᱮ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ ᱨᱮ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱵᱚᱱ ᱱᱚᱜᱼᱚᱭ ᱵᱚᱱ ᱢᱟᱱᱟᱣ ᱵᱟᱛᱟᱣᱮᱫ ᱠᱟᱱ, ᱛᱚ ᱛᱤᱦᱤᱧ ᱟᱵᱚ ᱵᱚᱱ ᱵᱟᱰᱟᱭ ᱜᱮᱭᱟ ᱪᱮᱫ ᱟᱭᱢᱟ ᱫᱤᱱ ᱠᱷᱚᱡ ᱜᱮ ᱠᱟᱹᱴᱤᱡ ᱠᱷᱚᱱ ᱞᱟᱹᱴᱩ ᱡᱮ ᱥᱚᱨᱚᱥᱚᱛᱤ ᱵᱚᱱ ᱵᱚᱸᱜᱟ ᱵᱩᱨᱩ ᱟᱹᱜᱩ ᱟᱠᱟᱫ ᱠᱚᱣᱟ, ᱚᱠᱚᱭ ᱠᱚᱫᱚ, ᱚᱠᱚᱭ ᱠᱚᱫᱚ ᱵᱟᱝ, ᱥᱮ ᱵᱟᱝ? ᱛᱚ ᱥᱚᱨᱚᱥᱚᱛᱤ ᱫᱚ ᱦᱩᱭᱩᱜ ᱠᱟᱱᱟ ᱪᱷᱟᱹᱛᱤᱠ ᱡᱟᱹᱛᱤ ᱨᱮᱱ ᱵᱚᱸᱜᱟ ᱵᱩᱨᱩ, ᱡᱟᱦᱟᱸ ᱫᱚ ᱦᱤᱱᱫᱩ ᱡᱟᱹᱛᱤ ᱨᱮᱱ, ᱥᱮ ᱵᱟᱝ? ᱠᱤᱱᱛᱩ ᱟᱵᱚ ᱟᱹᱫᱤᱵᱟᱹᱥᱤ ᱛᱚ ᱵᱟᱝ ᱠᱟᱱᱟ ᱵᱚᱱ ᱦᱤᱱᱫᱩ, ᱥᱟᱱᱟᱢ ᱟᱹᱫᱤᱵᱟᱹᱥᱤ ᱠᱚ ᱞᱟᱹᱭ ᱦᱚᱪᱚᱭᱮᱫᱟ᱾ ᱛᱚ ᱛᱤᱦᱤᱧ ᱟᱵᱚ ᱛᱟᱞᱟᱨᱮ ᱱᱩᱠᱤᱱ ᱡᱮ ᱱᱚᱜᱼᱚᱭ ᱵᱤᱫᱩ ᱵᱟᱵᱟ ᱪᱟᱸᱫᱟᱱ ᱟᱭᱳ ᱵᱚᱱ ᱢᱟᱱᱟᱣᱮᱫ ᱠᱤᱱᱟ, ᱛᱚ ᱢᱤᱫᱴᱮᱱ ᱫᱚ ᱦᱩᱭᱩᱜ ᱠᱟᱱᱟ ᱵᱤᱫᱩ ᱵᱟᱵᱟ, ᱚᱱᱟᱧ ᱢᱮᱱ ᱠᱮᱫ, ᱟᱨ ᱪᱟᱸᱫᱟᱱ ᱫᱚ ᱦᱩᱭᱩᱜ ᱠᱟᱱᱟ ᱟᱭᱳ ᱡᱚᱱᱟ, ᱥᱮ ᱵᱟᱝ? ᱛᱚ ᱱᱩᱠᱤᱱ ᱜᱮ ᱟᱵᱚᱨᱮᱱ ᱫᱚ ᱚᱱᱚᱞ ᱵᱚᱸᱜᱟ ᱵᱩᱨᱩ ᱠᱟᱱᱟ ᱠᱤᱱ, ᱴᱷᱤᱠ ᱥᱮ ᱵᱟᱝ? ᱡᱮᱢᱚᱱ ᱫᱤᱠᱩ ᱨᱮᱱ ᱡᱮᱢᱚᱱ ᱥᱚᱨᱚᱥᱚᱛᱤ ᱠᱚ ᱞᱮᱠᱷᱟᱭᱮᱫᱮ ᱠᱟᱱᱟ, ᱚᱱᱟ ᱞᱮᱠᱟᱛᱮ ᱟᱵᱚ ᱵᱟᱝᱞᱟ ᱢᱤᱰᱤᱭᱟᱢ ᱛᱮᱵᱚᱱ ᱯᱟᱲᱦᱟᱜ ᱠᱟᱱᱟ, ᱚᱠᱚᱭ ᱫᱚ ᱤᱝᱞᱤᱥ, ᱚᱠᱚᱭ ᱫᱚ ᱦᱤᱱᱫᱤ, ᱚᱱᱟ ᱞᱮᱠᱟᱛᱮ ᱩᱱᱠᱩ ᱯᱨᱚᱛᱛᱮᱠᱴᱤ ᱥᱠᱩᱞ ᱠᱚᱨᱮ, ᱯᱨᱚᱛᱛᱮᱠᱴᱤ ᱟᱛᱳ ᱠᱚᱨᱮ ᱥᱚᱨᱚᱥᱚᱛᱤ ᱠᱚ ᱢᱟᱱᱟᱣ ᱮᱫᱟ᱾ ᱛᱚ ᱛᱤᱦᱤᱧ ᱟᱵᱚ ᱵᱟᱝᱵᱚᱱ ᱵᱟᱰᱟᱭ ᱠᱷᱟᱹᱛᱤᱨ ᱛᱮ ᱚᱠᱚᱭ ᱠᱚᱫᱚ ᱥᱚᱨᱚᱥᱚᱛᱤ ᱵᱚᱱ ᱢᱟᱱᱟᱣ ᱠᱟᱫᱟ, ᱚᱠᱚᱭ ᱠᱚᱫᱚ ᱵᱟᱝ, ᱴᱷᱤᱠ ᱥᱮ ᱵᱟᱝ? ᱛᱚ ᱛᱤᱦᱤᱧ ᱟᱯᱮ ᱫᱚᱯᱮ ᱠᱟᱹᱴᱤᱡ ᱜᱮᱭᱟ, ᱛᱚ ᱛᱤᱦᱤᱧ ᱟᱯᱮ ᱠᱟᱹᱴᱤᱡ ᱜᱮᱭᱟ ᱯᱮ, ᱛᱤᱦᱤᱧ ᱫᱚ ᱟᱯᱮ ᱜᱮ ᱱᱤᱭᱟᱹ ᱫᱚ ᱧᱮᱞ ᱪᱤᱱᱦᱟᱹᱣ ᱥᱮ ᱵᱷᱚᱵᱤᱥᱥᱚᱛ ᱫᱷᱟᱹᱵᱤᱡ ᱯᱮ ᱧᱮᱞ ᱪᱤᱱᱦᱟᱹᱣ ᱠᱟᱜ ᱠᱟᱱᱟ ᱡᱮ ᱱᱚᱜᱼᱚᱭ ᱡᱮ ᱠᱟᱹᱴᱤᱡ ᱠᱷᱚᱡ ᱯᱮ ᱦᱟᱨᱟ ᱵᱩᱨᱩᱜ ᱠᱟᱱ, ᱥᱮ ᱱᱚᱜᱼᱚᱭ ᱥᱟᱱᱟᱢ ᱠᱚᱵᱚᱱ ᱧᱮᱞ ᱥᱟᱢᱴᱟᱣᱮᱫ ᱡᱮ ᱥᱚᱨᱚᱥᱚᱛᱤ ᱫᱚ ᱟᱵᱚᱨᱮᱱ ᱫᱚ ᱵᱟᱝ ᱠᱟᱱᱟᱭ, ᱥᱚᱨᱚᱥᱚᱛᱤ ᱫᱚ ᱫᱤᱠᱩ ᱨᱮᱱ ᱠᱟᱱᱟ, ᱟᱨ ᱵᱤᱫᱩ ᱵᱟᱵᱟ ᱪᱟᱸᱫᱟᱱ ᱟᱭᱳ ᱫᱚ ᱟᱵᱚᱨᱮᱱ ᱠᱟᱱᱟ ᱠᱤᱱ, ᱴᱷᱤᱠ ᱥᱮ ᱵᱟᱝ? ᱡᱮᱢᱚᱱ ᱟᱵᱚ ᱵᱚᱱ ᱥᱮᱨᱮᱧ ᱫᱟ ᱪᱮᱫ? ᱡᱚᱦᱟᱨ ᱡᱚᱦᱟᱨ ᱵᱤᱫᱩ ᱵᱟᱵᱟ ᱪᱟᱸᱫᱟᱱ ᱟᱭᱳ, ᱱᱮᱦᱚᱨ ᱥᱮᱨᱮᱧ ᱥᱚᱢᱚᱭ, ᱴᱷᱤᱠ ᱥᱮ ᱵᱟᱝ? ᱥᱮᱨᱮᱧ ᱫᱟᱵᱚᱱ᱾ ᱛᱚ ᱚᱱᱠᱟ ᱜᱮ ᱟᱵᱚ ᱪᱮᱫ ᱚᱸᱰᱮ ᱵᱚᱱ ᱠᱷᱚᱡᱚᱜ ᱠᱟᱱᱟ? ᱵᱩᱫ ᱟᱹᱠᱤᱞ ᱵᱩᱫᱽᱫᱷᱤ ᱜᱮᱭᱟᱱ ᱠᱷᱟᱴᱚ ᱜᱮᱛᱤᱧ, ᱡᱮᱥᱮ ᱤᱧ ᱦᱚᱸ ᱤᱢᱟᱹᱧ ᱢᱮ, ᱥᱮ ᱪᱮᱫ? ᱥᱮ ᱢᱚᱱᱮ ᱢᱮᱫ ᱛᱮ ᱵᱩᱥᱟᱹᱲᱚᱜ ᱛᱤᱧ ᱢᱟ, ᱴᱷᱤᱠ ᱥᱮ ᱵᱟᱝ? ᱟᱵᱚ ᱚᱸᱰᱮ ᱠᱷᱚᱡ ᱪᱮᱫ ᱵᱚᱱ ᱠᱷᱚᱡᱚᱜ ᱠᱟᱱᱟ? ᱟᱥᱤᱨᱵᱟᱫᱽ ᱵᱚᱱ ᱠᱷᱚᱡᱚᱜ ᱠᱟᱱᱟ, ᱜᱚᱲᱚ ᱵᱚᱱ ᱠᱷᱚᱡᱚᱜ ᱠᱟᱱᱟ, ᱵᱩᱫᱽᱫᱷᱤ ᱜᱮᱭᱟᱱ ᱦᱟᱢᱮᱴ ᱞᱟᱹᱜᱤᱫ ᱩᱱᱠᱤᱱ ᱴᱷᱮᱱ ᱠᱷᱚᱱ ᱟᱥᱤᱨᱵᱟᱫᱽ ᱵᱚᱱ ᱠᱷᱚᱡᱚᱜ ᱠᱟᱱᱟ᱾ ᱛᱚ ᱚᱱᱠᱟ ᱜᱮ ᱛᱤᱦᱤᱧ ᱱᱚᱜᱼᱚᱭ ᱥᱟᱱᱛᱟᱲ ᱡᱮᱜᱮᱛ ᱵᱤᱨᱫᱟᱹᱜᱟᱲ ᱨᱮ ᱡᱟᱦᱟᱸ ᱛᱤᱱᱟᱹᱜ ᱯᱟᱹᱴᱷᱩᱣᱟᱹ ᱢᱮᱱᱟᱜ ᱟᱠᱟᱫ ᱵᱚᱱᱟ, ᱛᱤᱦᱤᱧ ᱟᱵᱚ ᱡᱟᱦᱟᱸ ᱵᱚᱱ ᱱᱮᱦᱚᱨ ᱥᱮᱨᱮᱧᱟ, ᱩᱱᱠᱤᱱ ᱫᱚᱠᱤᱱ ᱦᱩᱭᱩᱜ ᱠᱟᱱᱟ ᱱᱩᱠᱤᱱ ᱜᱮ, ᱡᱟᱦᱟᱸ ᱫᱚ ᱛᱤᱦᱤᱧ ᱵᱚᱱ ᱵᱚᱸᱜᱟ ᱵᱩᱨᱩ ᱠᱮᱫ, ᱴᱷᱤᱠ ᱥᱮ ᱵᱟᱝ? ᱛᱚ ᱱᱤᱭᱟᱹ ᱫᱚᱠᱚ ᱵᱚᱸᱜᱟ ᱵᱩᱨᱩ ᱵᱟᱲᱟᱭᱮᱫ ᱛᱟᱦᱮᱱᱟ᱾ ᱠᱟᱨᱚᱱᱴᱟᱜ ᱫᱚ ᱦᱩᱭᱩᱜ ᱠᱟᱱ ᱛᱟᱦᱮᱱᱟ ᱡᱮ ᱱᱚᱜᱼᱚᱭ ᱥᱚᱨᱚᱥᱚᱛᱤ ᱞᱟᱦᱟ ᱨᱮᱫᱚ ᱚᱠᱚᱭ ᱠᱚᱫᱚ ᱠᱚ ᱵᱚᱸᱜᱟ ᱵᱩᱨᱩ ᱠᱮᱫᱟ᱾ ᱛᱚ ᱛᱤᱦᱤᱧ ᱟᱵᱚ ᱚᱥᱩᱵᱤᱫᱷᱟ ᱠᱷᱟᱹᱛᱤᱨ ᱛᱮ ᱫᱤᱱ ᱴᱷᱟᱹᱣᱠᱟᱹ ᱵᱟᱹᱱᱩᱜ ᱛᱮ ᱜᱚᱴᱟ ᱵᱷᱟᱨᱚᱛ ᱫᱤᱥᱚᱢ ᱛᱟᱞᱟᱨᱮ, ᱚᱱᱟ ᱠᱷᱟᱹᱛᱤᱨ ᱛᱮ ᱟᱵᱚ ᱱᱟᱥᱮᱭᱟᱜ ᱵᱚᱱ ᱛᱟᱭᱚᱢ ᱧᱚᱜ ᱱᱟ ᱵᱚᱸᱜᱟ ᱵᱩᱨᱩ, ᱴᱷᱤᱠ ᱥᱮ ᱵᱟᱝ? ᱛᱚ ᱛᱤᱦᱤᱧ ᱠᱷᱚᱱ ᱟᱵᱚ ᱱᱤᱭᱟᱹ ᱜᱮ ᱵᱟᱰᱟᱭ ᱛᱟᱦᱮᱱ ᱢᱟ ᱥᱟᱱᱟᱢ ᱯᱟᱹᱴᱷᱩᱣᱟᱹ ᱠᱚ, ᱢᱟᱹᱭ ᱵᱟᱹᱵᱩ ᱠᱚ, ᱟᱵᱚᱨᱮᱱ ᱵᱚᱸᱜᱟ ᱵᱩᱨᱩ ᱫᱚᱠᱤᱱ ᱚᱠᱚᱭ ᱠᱟᱱᱟ? ᱚᱱᱚᱞᱤᱭᱟᱹ ᱫᱚ, ᱚᱱᱚᱞ ᱵᱚᱸᱜᱟ ᱵᱩᱨᱩ ᱫᱚ ᱚᱠᱚᱭ? ᱦᱳᱭ, ᱵᱤᱫᱩ ᱵᱟᱵᱟ, ᱪᱟᱱᱟᱱ ᱟᱭᱳ᱾ ᱴᱷᱤᱠ ᱥᱮ ᱵᱟᱝ? ᱴᱷᱤᱠ ᱥᱮ ᱵᱟᱝ? ᱛᱚ ᱢᱤᱫᱴᱮᱱ ᱚᱠᱟᱴᱟᱜ ᱡᱤᱞᱤᱧ ᱛᱮ ᱴᱤᱠᱞᱤ ᱢᱮᱱᱟᱜ, ᱚᱱᱟ ᱫᱚ ᱦᱩᱭᱩᱜ ᱠᱟᱱᱟ ᱵᱤᱫᱩ ᱵᱟᱵᱟ᱾ ᱟᱨ ᱚᱠᱟᱴᱟᱜ ᱜᱳᱞ ᱛᱮ ᱪᱤᱱᱦᱟᱹ ᱢᱮᱱᱟᱜ, ᱡᱮᱢᱚᱱ ᱱᱚᱝᱠᱟ ᱤᱭᱩ ᱞᱮᱠᱟ ᱢᱮᱱᱟᱜ ᱥᱮ ᱵᱟᱝ? ᱤᱭᱩ ᱞᱮᱠᱟ, ᱤᱭᱩ ᱛᱟᱞᱟ ᱨᱮ ᱪᱮᱛᱟᱱ ᱧᱚᱜ ᱨᱮ ᱜᱳᱞ ᱢᱮᱱᱟᱜ ᱥᱮ ᱵᱟᱝ? ᱩᱱᱤ ᱫᱚ ᱦᱩᱭᱩᱜ ᱠᱟᱱᱟ ᱪᱟᱱᱟᱱ ᱟᱭᱳ᱾ ᱴᱷᱤᱠ ᱥᱮ ᱵᱟᱝ? ᱩᱱᱠᱤᱱ ᱠᱤᱱ ᱵᱟᱨᱭᱟᱜᱼᱟ᱾ ᱡᱮᱢᱚᱱ ᱥᱮᱨᱮᱧ ᱠᱚᱨᱮ ᱦᱚᱸ ᱵᱚᱱ ᱟᱸᱡᱚᱢ ᱠᱟᱜᱼᱟ, ᱵᱤᱫᱩ ᱵᱟᱵᱟ ᱪᱟᱱᱟᱱ ᱟᱭᱳ᱾ ᱟᱸᱡᱚᱢ ᱠᱟᱜ ᱵᱚᱱ ᱥᱮ ᱵᱟᱝ? ᱟᱨ ᱱᱮᱦᱚᱨ ᱥᱮᱨᱮᱧ ᱠᱚᱨᱮ ᱦᱚᱸ ᱥᱚᱵ ᱥᱚᱢᱚᱭ ᱵᱚᱱ, ᱯᱨᱚᱛᱛᱮᱠᱴᱤ ᱥᱤᱸᱜᱤ ᱢᱟᱦᱟ ᱥᱮ ᱯᱨᱚᱛᱛᱮᱠᱴᱤ ᱫᱤᱱ ᱞᱮᱠᱟ ᱟᱵᱚ ᱵᱚᱱ ᱧᱩᱢ ᱦᱟᱞᱟᱝᱮᱫ ᱠᱤᱱᱟ᱾ ᱴᱷᱤᱠ ᱥᱮ ᱵᱟᱝ? ᱛᱚ ᱛᱤᱦᱤᱧ ᱠᱷᱚᱱ ᱟᱹᱛᱩ ᱟᱹᱛᱩ ᱥᱮ ᱫᱤᱥᱚᱢ ᱫᱤᱥᱚᱢ ᱟᱵᱚ ᱵᱚᱱ ᱢᱟᱱᱟᱣ ᱦᱚᱪᱚ ᱠᱚᱣᱟ ᱥᱮ ᱵᱚᱱ ᱢᱟᱱᱟᱣ ᱦᱚᱪᱚ ᱠᱚᱣᱟ? ᱢᱟᱥᱮ ᱞᱟᱹᱭ ᱯᱮ᱾ ᱞᱟᱹᱭ ᱫᱟᱲᱮᱭᱟᱜ ᱜᱮᱭᱟ ᱯᱮ? ᱥᱟᱹᱨᱤᱭᱟ? ᱵᱟᱯᱮ ᱦᱤᱲᱤᱧ ᱠᱚᱣᱟ ᱛᱚ? ᱱᱤᱭᱟᱹ ᱜᱮ ᱟᱵᱚᱣᱟᱜ ᱜᱩᱱᱟᱹᱱ ᱩᱭᱦᱟᱹᱨ ᱛᱟᱦᱮᱱ ᱢᱟ᱾ ᱵᱟᱝᱠᱷᱟᱱ ᱱᱤᱛᱚᱜ ᱟᱵᱚ ᱵᱟᱝᱞᱟ ᱢᱤᱰᱤᱭᱟᱢ ᱠᱚᱨᱮ ᱚᱠᱚᱭ ᱠᱚᱫᱚ ᱵᱚᱱ ᱯᱟᱲᱦᱟᱜ ᱠᱟᱱᱟ, ᱟᱭᱢᱟ ᱢᱤᱰᱤᱭᱟᱢ ᱠᱚᱨᱮ ᱵᱚᱱ ᱯᱟᱲᱦᱟᱜ ᱠᱟᱱᱟ, ᱟᱵᱚᱨᱮᱱ ᱫᱚᱵᱚᱱ ᱫᱮᱭᱟᱭᱮᱫ ᱠᱚᱣᱟ ᱟᱨ ᱫᱤᱠᱩ ᱨᱮᱱ ᱫᱚᱵᱚᱱ ᱞᱟᱦᱟᱭᱮᱫ ᱠᱚᱣᱟ᱾ ᱴᱷᱤᱠ ᱥᱮ ᱵᱟᱝ? ᱛᱚ ᱛᱤᱦᱤᱧ ᱚᱞ ᱪᱤᱠᱤ ᱵᱚᱱ ᱪᱮᱫ ᱠᱮᱫ ᱛᱮ, ᱚᱞ ᱪᱤᱠᱤ ᱵᱚᱱ ᱯᱟᱲᱦᱟᱜ ᱠᱟᱱᱛᱮ ᱟᱵᱚᱨᱮᱱᱟᱜ ᱥᱟᱶᱛᱟ ᱨᱮ ᱛᱤᱱᱟᱹᱜ ᱵᱚᱸᱜᱟ ᱵᱩᱨᱩ ᱢᱮᱱᱟᱜ ᱟᱠᱟᱫ ᱠᱚᱣᱟ, ᱚᱱᱟ ᱥᱟᱶᱛᱮ ᱪᱮᱫ ᱪᱮᱫ ᱟᱵᱚᱣᱟᱜ ᱟᱫᱚᱜ ᱠᱟᱱᱟ ᱥᱮ ᱪᱤᱠᱟᱹᱜ ᱠᱟᱱᱟ, ᱚᱱᱟ ᱵᱚᱱ ᱧᱩᱢ ᱦᱟᱞᱟᱝ ᱫᱟ ᱛᱤᱦᱤᱧ᱾ ᱴᱷᱤᱠ ᱥᱮ ᱵᱟᱝ? ᱛᱚ ᱛᱤᱦᱤᱧ ᱟᱵᱚ ᱵᱚᱱ ᱢᱟᱱᱟᱣ ᱞᱮᱠᱷᱟᱡ, ᱵᱟᱛᱟᱣ ᱞᱮᱠᱷᱟᱡ ᱱᱤᱭᱟᱹ ᱴᱤᱠᱟᱹᱣ ᱛᱟᱦᱮᱱᱟ ᱥᱮ ᱵᱟᱝ ᱛᱟᱦᱮᱱᱟ? ᱢᱟᱥᱮ ᱞᱟᱹᱭ ᱯᱮ᱾ ᱛᱟᱦᱮᱱᱟ᱾ ᱛᱟᱦᱮᱱᱟ᱾ ᱛᱚ ᱵᱟᱵᱚᱱ ᱢᱟᱱᱟᱣ ᱞᱮᱠᱷᱟᱡ ᱴᱤᱠᱟᱹᱣ ᱛᱟᱦᱮᱱᱟ? ᱵᱟᱝ᱾ ᱱᱩᱠᱤᱱ ᱟᱫᱚᱜᱼᱟ᱾ ᱛᱚ ᱫᱤᱠᱩ ᱡᱮᱢᱚᱱ ᱯᱨᱚᱛᱛᱮᱠ ᱵᱚᱪᱷᱚᱨ, ᱯᱨᱚᱛᱛᱮᱠ ᱢᱟᱥ ᱞᱮᱠᱟ ᱡᱮᱢᱚᱱ ᱟᱭᱢᱟ ᱨᱚᱠᱚᱢ ᱵᱚᱸᱜᱟ ᱵᱩᱨᱩ ᱠᱚ ᱢᱟᱱᱟᱣᱮᱫ ᱠᱚᱣᱟ᱾ ᱢᱟᱱᱟᱣ ᱠᱷᱟᱹᱛᱤᱨ ᱛᱮᱜᱮ ᱛᱚ ᱩᱱᱠᱩ ᱫᱚ ᱵᱚᱸᱜᱟ ᱵᱩᱨᱩ ᱴᱤᱠᱟᱹᱣ ᱢᱮᱱᱟᱜ ᱠᱚᱣᱟ᱾ ᱴᱷᱤᱠ ᱥᱮ ᱵᱟᱝ? ᱛᱚ ᱛᱤᱦᱤᱧ ᱟᱵᱚ ᱱᱚᱜᱼᱚᱭ ᱵᱚᱱ ᱢᱟᱱᱟᱣ ᱮᱫᱟ, ᱱᱤᱭᱟᱹ ᱜᱮ ᱢᱤᱫᱴᱮᱱ ᱜᱚᱨᱚᱵᱟᱱ ᱠᱟᱛᱷᱟ ᱠᱟᱱᱟ, ᱥᱮ ᱜᱚᱨᱚᱵᱟᱱ ᱵᱚᱸᱜᱟ ᱵᱩᱨᱩ ᱠᱟᱱᱟ᱾ ᱡᱩᱫᱤ ᱵᱟᱵᱚᱱ ᱢᱟᱱᱟᱣ ᱠᱮᱭᱟ, ᱛᱚ ᱟᱵᱚ ᱛᱟᱦᱚᱞᱮ ᱛᱤᱦᱤᱧ ᱱᱩᱠᱩ ᱵᱚᱱ ᱧᱮᱞ ᱪᱤᱱᱦᱟᱹᱣ ᱠᱮᱠᱚᱣᱟ? ᱵᱟᱵᱚᱱ ᱧᱮᱞ ᱪᱤᱱᱦᱟᱹᱣ ᱠᱮᱠᱚᱣᱟ᱾ ᱛᱚ ᱟᱵᱚ ᱫᱚ ᱪᱤᱞᱤ ᱵᱚᱱ ᱧᱮᱞ ᱪᱤᱱᱦᱟᱹᱣ ᱟᱠᱟᱫ ᱠᱚᱣᱟ? ᱡᱟᱦᱟᱸ ᱫᱚ ᱥᱚᱨᱚᱥᱚᱛᱤ᱾ ᱛᱚ ᱛᱤᱦᱤᱧ ᱟᱵᱚ ᱥᱚᱨᱚᱥᱚᱛᱤ ᱫᱚ ᱟᱵᱚᱨᱮᱱ ᱫᱚ ᱵᱟᱝ ᱠᱟᱱᱟ, ᱩᱱᱤ ᱫᱚ ᱦᱩᱭᱩᱜ ᱠᱟᱱᱟ ᱪᱷᱟᱹᱛᱤᱠ ᱡᱟᱹᱛᱤ ᱨᱮᱱ᱾ ᱛᱚ ᱱᱤᱭᱟᱹ ᱜᱮ ᱥᱟᱱᱟᱢ ᱦᱚᱲᱟᱜ ᱵᱟᱰᱟᱭ ᱛᱟᱦᱮᱱ ᱢᱟ, ᱚᱱᱟ ᱥᱟᱶᱛᱮ ᱯᱟᱹᱴᱷᱩᱣᱟᱹ ᱠᱩᱲᱤ ᱠᱚᱲᱟᱣᱟᱜ, ᱚᱱᱟ ᱥᱟᱶᱛᱮ ᱠᱟᱹᱴᱤᱡ ᱢᱟᱹᱭ ᱵᱟᱹᱵᱩ ᱛᱟᱠᱚᱣᱟᱜ, ᱥᱟᱱᱟᱢ ᱠᱚ ᱡᱟᱛᱮ ᱟᱵᱚᱣᱟᱜ ᱜᱩᱱᱟᱹᱱ ᱩᱭᱦᱟᱹᱨ ᱱᱟᱯᱟᱭ ᱛᱟᱦᱮᱱ ᱢᱟ᱾ ᱡᱟᱦᱟᱸ ᱫᱚ ᱵᱤᱫᱩ ᱵᱟᱵᱟ ᱪᱟᱱᱟᱱ ᱟᱭᱳ, ᱡᱟᱦᱟᱸ ᱫᱚᱵᱚᱱ ᱥᱟᱹᱜᱩᱱ ᱵᱚᱸᱜᱟ ᱵᱩᱨᱩ ᱵᱚᱱ ᱠᱟᱹᱢᱤ ᱦᱚᱨᱟ ᱵᱚᱱ ᱢᱟᱱᱟᱣ ᱵᱟᱛᱟᱣ ᱠᱮᱫ, ᱛᱚ ᱛᱤᱦᱤᱧ ᱟᱵᱚ ᱱᱤᱭᱟᱹ ᱛᱟᱞᱟᱨᱮ ᱵᱟᱰᱟᱭ ᱛᱟᱦᱮᱱ ᱢᱟ᱾ ᱠᱟᱨᱚᱱ ᱪᱤᱠᱟᱛᱮ ᱛᱤᱦᱤᱧ ᱱᱚᱰᱮ ᱜᱮ ᱢᱤᱫᱴᱮᱱ ᱯᱚᱨᱤᱠᱠᱷᱟ ᱵᱚ ᱧᱮᱞ ᱧᱟᱢ ᱮᱫᱟ᱾ ᱪᱮᱫ ᱵᱚᱱ ᱧᱮᱞ ᱧᱟᱢ ᱠᱟᱫᱟ ᱯᱚᱨᱤᱠᱠᱷᱟ? ᱡᱮ ᱱᱩᱠᱤᱱᱟᱜ ᱵᱚᱸᱜᱟ ᱵᱩᱨᱩ, ᱡᱮ ᱱᱩᱠᱤᱱᱟᱜ ᱱᱚᱜᱼᱚᱭ ᱡᱮ ᱪᱤᱱᱦᱟᱹ ᱵᱚᱱ ᱫᱚᱦᱚ ᱟᱠᱟᱫ, ᱛᱚ ᱚᱱᱮᱧ ᱞᱟᱹᱭ ᱠᱮᱫ ᱪᱤᱱᱦᱟᱹ ᱢᱟ ᱵᱟᱰᱟᱭ ᱞᱮᱫ ᱜᱮᱭᱟ ᱯᱮ ᱛᱚ, ᱚᱠᱚᱭ ᱡᱤᱞᱤᱧ ᱜᱮ ᱩᱱᱤ ᱫᱚ ᱦᱩᱭᱩᱜ ᱠᱟᱱᱟ ᱠᱚᱲᱟ, ᱟᱨ ᱚᱠᱚᱭᱴᱟᱜ ᱜᱳᱞ ᱜᱮ ᱩᱱᱤ ᱫᱚ ᱦᱩᱭᱩᱜ ᱠᱟᱱᱟ ᱠᱩᱲᱤ᱾ ᱡᱟᱦᱟᱸ ᱫᱚ ᱵᱤᱫᱩ ᱵᱟᱵᱟ ᱫᱚ ᱦᱩᱭᱩᱜ ᱠᱟᱱᱟ ᱵᱟᱵᱟ ᱟᱨ ᱪᱟᱸᱫᱟᱱ ᱫᱚ ᱦᱩᱭᱩᱜ ᱠᱟᱱᱟ ᱟᱭᱳ᱾ ᱱᱤᱭᱟᱹ ᱵᱚᱱ ᱵᱟᱰᱟᱭ ᱠᱮᱫᱟ ᱛᱚ ᱡᱚᱛᱚ, ᱴᱷᱤᱠ ᱥᱮ ᱵᱟᱝ? ᱛᱚ ᱱᱩᱠᱤᱱᱟᱜ ᱟᱥᱤᱨᱵᱟᱫᱽ ᱛᱮ ᱡᱟᱦᱟᱸ ᱫᱚ ᱟᱵᱚ ᱚᱞ ᱪᱤᱠᱤ ᱡᱟᱦᱟᱸᱭ ᱟᱵᱤᱥᱠᱟᱨ ᱞᱮᱫ, ᱩᱱᱤ ᱫᱚ ᱦᱩᱭᱩᱜ ᱠᱟᱱ ᱛᱟᱵᱚᱱᱟ, ᱵᱟᱰᱟᱭ ᱜᱮᱭᱟᱵᱚᱱ, ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱛᱚ ᱱᱩᱠᱤᱱᱟᱜ ᱟᱥᱤᱨᱵᱟᱫᱽ ᱛᱮᱜᱮ ᱜᱩᱨᱩ ᱜᱚᱢᱠᱮ ᱫᱚ ᱚᱞ ᱪᱤᱠᱤ ᱟᱵᱤᱥᱠᱟᱨ ᱞᱮᱫᱟ ᱥᱮ ᱵᱮᱱᱟᱣ ᱞᱮᱫᱟ, ᱵᱩᱡᱷᱟᱹᱣ? ᱛᱚ ᱛᱤᱦᱤᱧ ᱱᱤᱭᱟᱹ ᱜᱮ ᱱᱚᱜᱼᱚᱭ ᱛᱤᱦᱤᱧ ᱚᱞ ᱪᱤᱠᱤ ᱵᱚᱱ ᱯᱟᱲᱦᱟᱣ ᱠᱟᱱᱟ, ᱠᱟᱨᱚᱱ ᱩᱱᱤ ᱦᱚᱸ ᱟᱭᱢᱟ ᱨᱚᱠᱚᱢ ᱵᱚᱸᱜᱟ ᱵᱩᱨᱩ, ᱚᱱᱟ ᱥᱟᱶᱛᱮ ᱟᱭᱢᱟ ᱨᱚᱠᱚᱢ ᱵᱩᱫ ᱟᱹᱠᱤᱞ ᱦᱟᱛᱟᱣ ᱠᱟᱛᱮ ᱤᱱᱟᱹᱜ ᱱᱩᱱ ᱢᱟᱨᱟᱝ ᱟᱵᱚ ᱛᱟᱞᱟᱨᱮ ᱠᱟᱹᱢᱤ ᱦᱚᱴᱚ ᱟᱠᱟᱫᱟ, ᱥᱮ ᱱᱚᱜᱼᱚᱭ ᱵᱮᱱᱟᱣ ᱦᱚᱴᱚ ᱟᱠᱟᱫ ᱵᱚᱱᱟ ᱚᱞ ᱪᱤᱠᱤ, ᱥᱮ ᱵᱟᱝ? ᱵᱟᱠᱷᱟᱡ ᱟᱵᱚ ᱥᱟᱱᱛᱟᱲ ᱥᱚᱢᱟᱡᱽ ᱨᱮᱢᱟ ᱟᱭᱢᱟ ᱜᱮ ᱯᱚᱱᱰᱤᱛ ᱢᱮᱱᱟᱜ ᱟᱠᱟᱫ ᱵᱚᱱᱟ, ᱠᱤᱱᱛᱩ ᱯᱚᱱᱰᱤᱛ ᱫᱚ ᱢᱤᱫᱴᱮᱱ ᱜᱮ ᱯᱚᱱᱰᱤᱛ ᱧᱮᱞ ᱧᱟᱢᱚᱜ ᱠᱟᱱᱟᱭ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ᱾ ᱟᱨ ᱱᱤᱛᱚᱜ ᱱᱟᱦᱟᱜ ᱡᱩᱜᱽ ᱨᱮ ᱡᱟᱦᱟᱸ ᱛᱤᱱᱟᱹᱜ ᱯᱚᱱᱰᱤᱛ ᱢᱮᱱᱟᱜ ᱟᱠᱟᱫ ᱠᱚᱣᱟ, ᱩᱱᱠᱩ ᱫᱚ ᱟᱭᱢᱟ ᱨᱚᱠᱚᱢ ᱯᱚᱱᱰᱤᱛ ᱢᱮᱱᱟᱜ ᱟᱠᱟᱫ ᱠᱚᱣᱟ, ᱥᱮ ᱵᱟᱝ? ᱛᱚ ᱛᱤᱦᱤᱧ ᱱᱤᱭᱟᱹ ᱜᱮ ᱢᱤᱫᱴᱮᱡ ᱠᱟᱛᱷᱟ ᱛᱟᱵᱚᱱ ᱫᱚ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱟᱵᱤᱥᱠᱟᱨ ᱠᱮᱫᱟ, ᱚᱱᱟ ᱫᱚᱵᱚᱱ ᱵᱟᱰᱟᱭ ᱜᱮᱭᱟ ᱪᱮᱫ, ᱡᱮ 1925 ᱥᱟᱞ ᱨᱮ ᱚᱞ ᱪᱤᱠᱤ ᱟᱵᱤᱥᱠᱟᱨ ᱞᱮᱫᱟ, ᱴᱷᱤᱠ ᱥᱮ ᱵᱟᱝ? ᱟᱵᱤᱥᱠᱟᱨ ᱞᱮᱫᱟ ᱥᱮ ᱵᱟᱝ? ᱟᱵᱤᱥᱠᱟᱨ ᱠᱟᱜ ᱛᱮᱜᱮ ᱛᱤᱦᱤᱧ ᱟᱵᱚ ᱚᱞ ᱫᱟᱵᱚᱱ, ᱯᱟᱲᱦᱟᱜ ᱠᱟᱱᱟ ᱵᱚᱱ, ᱢᱚᱡᱽ ᱜᱮᱵᱚᱱ ᱵᱩᱡᱷᱟᱹᱣ ᱮᱫᱟ᱾ ᱟᱵᱚᱣᱟᱜ ᱵᱷᱟᱥᱟ ᱛᱮ ᱛᱤᱱᱟᱹᱜ ᱢᱚᱡᱽ ᱵᱚᱱ ᱵᱩᱡᱷᱟᱹᱣ ᱮᱫᱟ᱾ ᱵᱟᱵᱚᱱ ᱵᱩᱡᱷᱟᱹᱣ ᱮᱫᱟ ᱢᱚᱡᱽ? ᱥᱮ ᱵᱩᱡᱷᱟᱹᱣ ᱫᱟᱵᱚᱱ? ᱴᱷᱤᱠ᱾ ᱟᱫᱚ ᱵᱚᱱ ᱵᱩᱡᱷᱟᱹᱣ ᱮᱫᱟ ᱚᱱᱟᱜᱮ᱾ ᱛᱤᱦᱤᱧ ᱟᱵᱚ ᱛᱟᱞᱟᱨᱮ ᱚᱞ ᱪᱤᱠᱤ ᱵᱚᱱ ᱪᱮᱫ ᱮᱫᱟ, ᱟᱨ ᱮᱴᱟᱜ ᱦᱚᱲ ᱛᱟᱞᱟ ᱨᱮᱫᱚ ᱚᱞ ᱪᱤᱠᱤ ᱵᱟᱵᱚᱱ ᱯᱟᱥᱱᱟᱣ ᱮᱫᱟ᱾ ᱛᱚ ᱯᱟᱥᱱᱟᱣ ᱨᱮᱱᱟᱜ ᱫᱟᱭᱤᱛᱛᱚ ᱫᱚ ᱦᱩᱭᱩᱜ ᱠᱟᱱ ᱛᱟᱵᱚᱱᱟ ᱟᱵᱚᱣᱟᱜ᱾ ᱛᱤᱦᱤᱧ ᱟᱯᱮ ᱢᱚᱛᱚ ᱯᱮ ᱪᱮᱫ ᱞᱮᱠᱟ ᱢᱚᱡᱽ ᱟᱹᱭᱠᱟᱹᱜᱼᱟ? ᱵᱟᱝ ᱟᱹᱭᱠᱟᱹᱜᱼᱟ᱾ ᱟᱨᱦᱚᱸ ᱟᱭᱢᱟ ᱨᱚᱠᱚᱢ ᱯᱟᱹᱴᱷᱩᱣᱟᱹ ᱢᱟᱹᱭ ᱵᱟᱹᱵᱩ ᱛᱟᱠᱚ ᱟᱹᱛᱩ ᱟᱹᱛᱩ, ᱫᱤᱥᱚᱢ ᱫᱤᱥᱚᱢ ᱡᱩᱫᱤ ᱱᱤᱭᱟᱹ ᱠᱟᱛᱷᱟ ᱵᱚᱱ ᱞᱟᱹᱭᱟ ᱪᱮᱫ ᱚᱞ ᱪᱤᱠᱤ ᱫᱚ ᱟᱵᱚᱣᱟᱜ ᱡᱟᱱᱟᱢ ᱟᱲᱟᱝ ᱠᱟᱱᱟ, ᱟᱵᱚᱣᱟᱜ ᱚᱞ ᱛᱮ, ᱟᱵᱚᱣᱟᱜ ᱨᱚᱲ ᱛᱮ ᱱᱤᱭᱟᱹ ᱫᱚ ᱚᱞᱚᱜ ᱯᱟᱲᱦᱟᱜ ᱟᱹᱰᱤ ᱱᱟᱯᱟᱭᱟ, ᱟᱹᱰᱤ ᱢᱚᱡᱽ ᱵᱩᱡᱷᱟᱹᱜᱼᱟ᱾ ᱴᱷᱤᱠ ᱥᱮ ᱵᱟᱝ? ᱟᱯᱮ ᱢᱚᱡᱽ ᱯᱮ ᱵᱩᱡᱷᱟᱹᱣ ᱮᱫᱟ ᱥᱮ ᱵᱟᱝ? ᱦᱳᱭ᱾ ᱛᱚ ᱚᱱᱟ ᱞᱮᱠᱟᱛᱮ ᱡᱚᱛᱚ ᱦᱚᱲ ᱜᱮᱵᱚᱱ ᱟᱭᱢᱟ ᱫᱤᱱ ᱠᱷᱚᱱ ᱵᱚᱱ ᱜᱟᱞᱢᱟᱨᱟᱣ ᱟᱹᱜᱩ ᱟᱠᱟᱫ ᱥᱮ ᱞᱟᱹᱭ ᱟᱠᱟᱫ ᱯᱮᱭᱟ ᱡᱮ 1925 ᱥᱟᱞᱨᱮ ᱚᱞ ᱪᱤᱠᱤ ᱟᱵᱤᱥᱠᱟᱨ ᱞᱮᱱᱟ᱾ ᱚᱱᱟ ᱞᱮᱠᱟᱛᱮ 2025 ᱥᱟᱞᱨᱮ ᱚᱞ ᱪᱤᱠᱤ ᱢᱤᱥᱚᱱ ᱴᱟᱨᱜᱮᱴ ᱢᱮᱱᱟᱜᱼᱟ, ᱢᱟᱱᱮ 100 ᱵᱚᱪᱷᱚᱨ ᱯᱩᱨᱟᱹᱜ ᱠᱟᱱᱟ᱾ 1925 ᱠᱷᱚᱱ 2025 ᱡᱩᱫᱤ ᱥᱮᱴᱮᱨ ᱞᱮᱱᱠᱷᱟᱱ 100 ᱵᱚᱪᱷᱚᱨ ᱯᱩᱨᱟᱹᱣ ᱮᱱᱟ᱾ ᱢᱟᱱᱮ 100 ᱵᱚᱪᱷᱚᱨ, ᱵᱩᱡᱷᱟᱹᱣ? ᱛᱚ ᱚᱱᱟ ᱞᱟᱹᱜᱤᱫ ᱛᱮ ᱴᱟᱨᱜᱮᱴ ᱫᱚ ᱡᱚᱛᱚ ᱦᱚᱲ ᱠᱟᱱ ᱛᱟᱵᱚᱱ ᱜᱮᱭᱟ ᱵᱚᱱ᱾ ᱛᱮᱦᱮᱧ ᱟᱯᱮ ᱦᱚᱸ ᱞᱟᱹᱭ ᱦᱩᱭᱩᱜ ᱛᱟᱯᱮᱭᱟ, ᱟᱞᱮ ᱦᱚᱸ ᱞᱟᱹᱭ ᱦᱩᱭᱩᱜ ᱛᱟᱞᱮᱭᱟ, ᱚᱱᱟ ᱥᱟᱶᱛᱮ ᱫᱤᱥᱚᱢ ᱡᱟᱠᱟᱛ ᱨᱮ ᱥᱟᱱᱟᱢ ᱦᱚᱲ ᱞᱟᱹᱭ ᱦᱩᱭᱩᱜ ᱛᱟᱵᱚᱱᱟ᱾ ᱛᱮᱦᱮᱧ ᱟᱯᱮ ᱢᱚᱛᱚ ᱚᱞᱪᱤᱠᱤ ᱯᱮ ᱯᱟᱲᱦᱟᱜ ᱠᱟᱱᱟ? ᱟᱨᱦᱚᱸ ᱠᱚ ᱯᱟᱲᱦᱟᱜ ᱠᱟᱱᱟ, ᱴᱷᱤᱠ ᱥᱮ ᱵᱟᱝ? ᱛᱚ ᱛᱮᱦᱮᱧ ᱟᱵᱚ ᱱᱤᱭᱟᱹ ᱮᱞᱟᱠᱟ ᱫᱚ ᱟᱭᱢᱟ ᱜᱚᱴᱟᱝ ᱟᱛᱳ ᱨᱮ ᱵᱟᱠᱚ ᱯᱟᱲᱦᱟᱜ ᱠᱟᱱᱟ, ᱛᱚ ᱩᱱᱠᱩ ᱠᱚᱦᱚᱸ ᱵᱚᱱ ᱞᱟᱹᱭ ᱟᱠᱚᱣᱟ, ᱩᱱᱠᱩ ᱠᱚᱦᱚᱸ ᱡᱟᱛᱮ ᱤᱛᱩᱱ ᱟᱥᱲᱟ ᱠᱚ ᱥᱮᱴᱮᱨᱚᱜ ᱢᱟ ᱥᱮ ᱚᱞᱪᱤᱠᱤ ᱪᱮᱫ ᱞᱟᱹᱜᱤᱫ ᱠᱚ ᱠᱩᱨᱩᱢᱩᱴᱩᱭ ᱢᱟ, ᱴᱷᱤᱠ ᱥᱮ ᱵᱟᱝ? ᱛᱮᱦᱮᱧ ᱟᱵᱚ ᱢᱚᱛᱚ ᱪᱮᱫ ᱠᱟᱛᱮ ᱫᱚ ᱢᱚᱡᱽ ᱫᱚ ᱵᱟᱝ ᱦᱩᱭᱩᱜᱼᱟ᱾ ᱥᱟᱱᱟᱢ ᱟᱹᱫᱤᱵᱟᱹᱥᱤ, ᱥᱟᱱᱟᱢ ᱥᱟᱱᱛᱟᱲ ᱥᱚᱢᱟᱡᱽ ᱨᱮᱱ ᱦᱚᱲ ᱪᱮᱫ ᱠᱟᱛᱮ ᱢᱚᱡᱽ ᱟᱹᱭᱠᱟᱹᱜᱼᱟ᱾ ᱛᱟᱨᱯᱚᱨ ᱟᱵᱚᱣᱟᱜ ᱚᱞᱪᱤᱠᱤ ᱢᱤᱥᱚᱱ ᱫᱚ ᱴᱟᱨᱜᱮᱴᱚᱜᱼᱟ ᱥᱮ ᱥᱟᱨ ᱥᱟᱹᱜᱩᱱᱚᱜᱼᱟ᱾ ᱥᱟᱨ ᱥᱟᱹᱜᱩᱱᱚᱜᱼᱟ, ᱵᱟᱠᱷᱟᱡ ᱵᱟᱵᱚᱱ ᱪᱮᱫ ᱞᱮᱠᱷᱟᱡ ᱥᱟᱨ ᱥᱟᱹᱜᱩᱱᱚᱜᱼᱟ? ᱵᱟᱝ ᱥᱟᱨ ᱥᱟᱹᱜᱩᱱᱚᱜᱼᱟ᱾ ᱛᱚ ᱚᱱᱟ ᱞᱮᱠᱟᱛᱮ ᱥᱟᱱᱟᱢ ᱯᱟᱹᱴᱷᱩᱣᱟᱹ ᱢᱟᱹᱭ ᱵᱟᱹᱵᱩ ᱠᱚ ᱥᱟᱶᱛᱮ ᱜᱚᱢᱠᱮ ᱠᱚ, ᱢᱟᱪᱮᱫ ᱢᱟᱪᱮᱛᱟᱹᱱᱤ, ᱟᱞᱮ ᱥᱟᱱᱟᱢ, ᱟᱵᱚ ᱥᱟᱱᱟᱢ ᱠᱚᱛᱮ ᱱᱤᱭᱟᱹ ᱯᱨᱚᱪᱟᱨ ᱦᱩᱭᱩᱜ ᱛᱟᱵᱚᱱᱟ, ᱞᱟᱹᱭ ᱟᱠᱚ ᱦᱩᱭᱩᱜ ᱛᱟᱵᱚᱱᱟ ᱡᱮ ᱚᱞᱪᱤᱠᱤ ᱫᱚ ᱟᱵᱚᱣᱟᱜ ᱠᱟᱱᱟ ᱟᱨ ᱵᱤᱫᱩ ᱵᱟᱵᱟ ᱪᱟᱸᱫᱟᱱ ᱟᱭᱳ ᱫᱚ ᱟᱵᱚᱨᱮᱱ ᱚᱱᱚᱞ ᱵᱚᱸᱜᱟ ᱵᱩᱨᱩ ᱠᱟᱱᱟ ᱠᱤᱱ, ᱴᱷᱤᱠ ᱥᱮ ᱵᱟᱝ? ᱟᱫᱚ ᱢᱟ ᱱᱤᱭᱟᱹ ᱠᱚ ᱨᱚᱲ ᱠᱟᱛᱮ ᱜᱮ ᱜᱟᱞᱢᱟᱨᱟᱣ ᱫᱚᱧ ᱛᱷᱩᱠᱩᱢ᱾